ᱟᱨ ᱡᱮᱢᱚᱱ ᱛᱤᱱ ᱵᱷᱳᱨ ᱟᱵᱚ ᱱᱮᱭᱟᱭ ᱵᱟᱵᱚ ᱧᱟᱢᱟ, ᱤᱱ ᱵᱷᱳᱨ ᱟᱵᱚ ᱯᱩᱨᱟᱹ ᱮᱠᱡᱩᱴ ᱨᱮᱜᱮ ᱵᱚ ᱛᱟᱦᱮᱱᱟ, ᱟᱨ ᱮᱠᱡᱩᱴ ᱵᱚ ᱛᱟᱦᱮᱱ ᱠᱷᱟᱱ ᱫᱚ ᱟᱵᱚ ᱪᱮᱫ ᱦᱚᱸ ᱵᱟᱠᱚ ᱪᱮᱠᱟ ᱫᱟᱲᱮᱭᱟᱵᱚᱱᱟ᱾ ᱡᱩᱫᱤ ᱵᱟᱠᱚ ᱟᱲᱟᱜ ᱠᱚᱣᱟ ᱵᱤᱱᱟᱹ ᱥᱚᱨᱛᱚ ᱨᱮ, ᱟᱱᱠᱚᱱᱰᱤᱥᱚᱱᱟᱞ ᱡᱩᱫᱤ ᱵᱟᱠᱚ ᱟᱲᱟᱜ ᱠᱚᱣᱟ, ᱨᱤᱞᱤᱡᱽ ᱠᱚᱣᱟ, ᱮᱱᱠᱷᱟᱱ ᱫᱚ ᱟᱜᱟᱢᱤ ᱫᱤᱱ ᱨᱮ ᱥᱮᱸᱜᱮᱞ ᱡᱩᱞᱩᱜᱼᱟ᱾ ᱡᱚᱦᱟᱨ ᱜᱮ᱾ ᱛᱚ ᱜᱟᱛᱮ ᱠᱚ, ᱡᱟᱦᱟᱸ ᱮᱦᱚᱵ ᱩᱛᱟᱹᱨ ᱵᱷᱤᱰᱤᱭᱳ ᱠᱞᱤᱯ ᱵᱚᱱ ᱧᱮᱞ ᱠᱮᱫ, ᱡᱟᱦᱟᱸ ᱫᱚ ᱢᱤᱫᱴᱮᱱ ᱟᱹᱰᱤ ᱢᱟᱨᱟᱝ ᱯᱨᱚᱴᱮᱥᱴ ᱪᱟᱞᱟᱜ ᱠᱟᱱᱟ, ᱟᱨ ᱱᱤᱭᱟᱹ ᱜᱷᱚᱴᱚᱱᱟ ᱫᱚ ᱦᱩᱭ ᱠᱟᱱᱟ ᱡᱟᱦᱟᱸ ᱢᱤᱫᱴᱮᱱ ᱠᱩᱲᱤ ᱜᱤᱫᱽᱨᱟᱹ, ᱟᱵᱚᱨᱮᱱ 12 ᱵᱚᱪᱷᱚᱨ ᱨᱮᱱ ᱠᱩᱲᱤ ᱜᱤᱫᱽᱨᱟᱹ, ᱡᱟᱦᱟᱸ ᱫᱚ ᱪᱟᱞᱟᱣ ᱞᱮᱱᱟ CSP ᱯᱚᱭᱥᱟ ᱪᱷᱟᱲᱟᱣ᱾ ᱛᱚ ᱩᱱ ᱡᱚᱠᱷᱟᱡ ᱢᱤᱫᱴᱮᱡ ᱡᱚᱞᱦᱟ ᱠᱚᱲᱟᱭ ᱛᱟᱦᱮᱸ ᱠᱟᱱᱟ, ᱡᱟᱦᱟᱸ ᱫᱚ ᱩᱱᱤ ᱩᱯᱚᱨ, ᱱᱩᱭ ᱠᱩᱲᱤ ᱩᱯᱚᱨᱮᱭ ᱚᱛᱛᱟᱪᱟᱨ ᱞᱮᱫᱟ᱾ ᱛᱚ ᱚᱱᱟ ᱵᱤᱨᱳᱫᱷ ᱞᱟᱹᱜᱤᱫ ᱛᱮ ᱟᱭᱢᱟ ᱠᱚᱲᱟ ᱦᱚᱲ, ᱢᱟᱱᱮ ᱚᱱᱠᱟ ᱟᱵᱚ ᱦᱚᱲ ᱠᱚ ᱥᱮᱱ ᱞᱮᱱᱟ, ᱡᱟᱦᱟᱸ ᱫᱚ ᱱᱩᱭ ᱯᱨᱚᱴᱮᱥᱴ ᱞᱟᱹᱜᱤᱫ, ᱤᱱᱥᱟᱯ ᱮᱢ ᱞᱟᱹᱜᱤᱫ᱾ ᱛᱚ ᱚᱱᱟᱨᱮ ᱤᱱᱥᱟᱯ ᱮᱢ ᱞᱟᱹᱜᱤᱫ ᱛᱮ ᱩᱱᱠᱩ ᱡᱟᱦᱟᱸ 34ᱴᱤ ᱠᱚ ᱛᱟᱦᱮᱸ ᱠᱟᱱ, ᱩᱱᱠᱩ ᱫᱚ ᱠᱤᱱᱛᱩ ᱠᱚ ᱡᱮᱦᱮᱞ ᱨᱮᱠᱚ ᱵᱚᱞᱚ ᱢᱮᱱᱟᱜ ᱠᱚᱣᱟ᱾ ᱟᱨ ᱡᱟᱦᱟᱸᱭ ᱵᱟᱠᱚ ᱟᱲᱟᱜᱮᱫ ᱠᱚᱣᱟ, ᱩᱱᱠᱩ ᱡᱮᱦᱮᱞ ᱵᱷᱤᱛᱨᱤ ᱨᱮ ᱱᱤᱛ ᱦᱚᱸ ᱢᱮᱱᱟᱜ ᱠᱚᱣᱟ, ᱩᱱᱠᱩ ᱵᱷᱤᱛᱨᱤ ᱠᱷᱚᱡ ᱵᱟᱠᱚ ᱟᱲᱟᱜᱮᱫ ᱠᱚᱣᱟ᱾ ᱚᱱᱟ ᱠᱷᱟᱹᱛᱤᱨ ᱛᱮ ᱛᱤᱦᱤᱧ ᱡᱟᱦᱟᱸ 20 ᱢᱟᱨᱪ ᱫᱤᱱ ᱦᱩᱭᱩᱜ ᱠᱟᱱ ᱛᱟᱵᱚᱱᱟ, ᱱᱚᱣᱟ ᱫᱤᱱ ᱦᱤᱞᱳᱜ ᱩᱱᱠᱩ ᱱᱤᱛᱚᱜ ᱚᱸᱰᱮ ᱠᱚ ᱥᱩᱨ ᱠᱟᱱ ᱛᱟᱵᱚᱱᱟ, ᱪᱷᱩᱴᱟᱹᱣ ᱠᱟᱱ ᱛᱟᱵᱚᱱᱟ ᱠᱤ ᱵᱚᱞᱮ ᱩᱱᱠᱩ ᱪᱮᱫ ᱞᱮᱠᱟᱛᱮ ᱩᱱᱠᱩ ᱠᱚ ᱵᱟᱨᱦᱮ ᱠᱚ ᱟᱹᱜᱩ ᱠᱚᱣᱟ, ᱚᱱᱟ ᱞᱟᱹᱜᱤᱫ ᱠᱚ ᱯᱨᱚᱴᱮᱥᱴ ᱮᱫ ᱠᱟᱱ ᱛᱟᱵᱚᱱᱟ᱾ ᱚᱱᱟ ᱞᱟᱹᱜᱤᱫ ᱩᱲᱤᱥᱥᱟ ᱯᱚᱱᱚᱛ ᱨᱮ ᱡᱟᱦᱟᱸ ᱢᱚᱭᱩᱨᱵᱷᱚᱸᱡᱽ ᱦᱚᱱᱚᱛ ᱨᱮᱱᱟᱜ ᱡᱟᱦᱟᱸ ᱨᱟᱭᱨᱟᱱᱯᱩᱨ ᱡᱟᱭᱜᱟ ᱢᱮᱱᱟᱜᱼᱟ, ᱡᱟᱦᱟᱸ ᱫᱚ ᱵᱟᱵᱚᱱ ᱜᱷᱟᱴᱤ ᱮᱞᱟᱠᱟ, ᱚᱸᱰᱮ ᱱᱮᱥᱱᱟᱞ ᱦᱟᱭᱣᱮ ᱡᱟᱦᱟᱸ ᱪᱟᱞᱟᱣ ᱠᱟᱱ, ᱚᱱᱟ ᱠᱚ ᱵᱚᱱᱫᱚ ᱟᱠᱟᱫ ᱛᱟᱵᱚᱱᱟ, ᱵᱞᱚᱠ ᱟᱠᱟᱫ ᱛᱟᱵᱚᱱᱟ᱾ ᱚᱱᱟ ᱠᱷᱟᱹᱛᱤᱨ ᱛᱮ ᱛᱤᱦᱤᱧ ᱵᱚᱱ ᱧᱮᱞ ᱠᱮᱫᱮ ᱜᱮᱭᱟ ᱵᱷᱤᱰᱤᱭᱳ ᱠᱷᱚᱱ ᱞᱟᱦᱟ ᱥᱮᱫ ᱨᱮ, ᱟᱵᱚᱨᱮᱱ ᱥᱟᱹᱫᱷᱩ ᱢᱟᱨᱰᱤ ᱫᱟᱫᱟ ᱦᱚᱸᱭ ᱥᱮᱴᱮᱨ ᱠᱟᱱ ᱛᱟᱵᱚᱱᱟ, ᱯᱷᱩᱴᱵᱚᱞᱟᱨ ᱦᱚᱸᱭ ᱥᱮᱴᱮᱨ ᱠᱟᱱ ᱛᱟᱵᱚᱱᱟ᱾ ᱟᱹᱰᱤ ᱨᱟᱹᱥᱠᱟᱹ ᱵᱩᱡᱷᱟᱹᱜ ᱠᱟᱱᱟ ᱛᱤᱦᱤᱧ ᱥᱟᱹᱫᱷᱩ ᱢᱟᱨᱰᱤ ᱦᱚᱸᱭ ᱥᱮᱴᱮᱨ ᱠᱟᱱᱟ, ᱦᱮᱸ ᱥᱮ ᱵᱟᱝ? ᱱᱚᱝᱠᱟᱱ ᱦᱚᱲ ᱪᱟᱞᱟᱜ ᱞᱟᱹᱠᱛᱤ ᱠᱟᱱᱟ, ᱟᱹᱰᱤ ᱢᱳᱴᱤᱵᱷᱮᱴ ᱵᱩᱡᱷᱟᱹᱜ ᱠᱟᱱᱟ᱾ ᱟᱨ ᱥᱟᱱᱟᱢ ᱦᱚᱲ ᱠᱚ ᱥᱮᱴᱮᱨ ᱠᱟᱱᱟ, ᱩᱱᱠᱩ ᱪᱮᱫ ᱠᱚ ᱠᱟᱛᱷᱟ ᱠᱚ ᱞᱟᱹᱭᱫᱟ, ᱚᱱᱟ ᱵᱷᱤᱰᱤᱭᱳ ᱠᱞᱤᱯ ᱵᱚᱱ ᱧᱮᱞᱟ᱾ ᱚᱱᱟ ᱠᱷᱚᱱ ᱞᱟᱦᱟᱨᱮ ᱟᱵᱚᱨᱮᱱ ᱫᱟᱫᱟ ᱪᱮᱫ ᱠᱚᱭ ᱞᱟᱹᱭᱫᱟ, ᱞᱟᱹᱭ ᱞᱮᱢ᱾ ᱛᱚ ᱜᱟᱛᱮ ᱠᱚ, ᱤᱧ ᱫᱚ ᱱᱤᱭᱟᱹ ᱜᱤᱧ ᱢᱮᱱ ᱦᱚᱪᱚᱭᱮᱫᱟ, ᱪᱮᱫᱟᱜ ᱥᱮ ᱟᱵᱚᱨᱮᱱ ᱚᱱᱟ ᱡᱟᱦᱟᱸ ᱩᱲᱤᱥᱥᱟ ᱠᱟᱱᱟ, ᱚᱸᱰᱮ ᱨᱮᱱ ᱡᱚᱛᱚ ᱜᱮ ᱟᱵᱚ ᱦᱚᱲ ᱠᱟᱱᱟ ᱵᱚᱱ, ᱟᱹᱫᱤᱵᱟᱹᱥᱤ ᱠᱟᱱᱟ ᱠᱚ, ᱡᱟᱦᱟᱸ ᱫᱚ ᱩᱱᱠᱩ ᱥᱟᱦᱮᱵᱽ ᱠᱚ, ᱡᱟᱦᱟᱸ ᱫᱚ ᱰᱤᱥᱴᱨᱤᱠᱴ ᱢᱮᱱᱮᱡᱟᱨ ᱥᱮ ᱡᱟᱦᱟᱸ ᱫᱨᱚᱯᱚᱫᱤ ᱢᱩᱨᱢᱩ ᱢᱮᱱᱟᱭ ᱛᱟᱵᱚᱱᱟ, ᱟᱨ ᱢᱩᱠᱷᱭᱚ ᱢᱚᱱᱛᱨᱤ ᱦᱚᱸ ᱢᱳᱦᱚᱱ ᱪᱚᱨᱚᱱ ᱢᱟᱹᱡᱷᱤ, ᱡᱟᱦᱟᱸ ᱫᱚ ᱱᱩᱭ ᱦᱚᱸ ᱢᱤᱫᱴᱟᱝ ᱟᱹᱫᱤᱵᱟᱹᱥᱤ ᱠᱟᱱᱟᱭ, ᱥᱟᱱᱛᱟᱞ ᱠᱟᱱᱟᱭ, ᱥᱮ ᱨᱟᱥᱴᱨᱚᱯᱚᱛᱤ ᱡᱟᱦᱟᱸᱭ ᱦᱩᱭᱩᱜ ᱠᱟᱱᱟ, ᱡᱟᱦᱟᱸ ᱫᱚ ᱫᱨᱚᱯᱚᱫᱤ ᱢᱩᱨᱢᱩ, ᱱᱩᱭ ᱦᱚᱸ ᱥᱟᱱᱛᱟᱞ ᱠᱟᱱᱟᱭ, ᱦᱚᱲ ᱠᱟᱱᱟᱭ᱾ ᱟᱨ ᱱᱚᱣᱟ ᱡᱟᱦᱟᱸ ᱜᱷᱚᱴᱚᱱᱟ ᱦᱩᱭ ᱠᱟᱱᱟ, ᱱᱚᱣᱟ ᱜᱷᱚᱴᱚᱱᱟ ᱫᱚ 12 ᱛᱟᱹᱨᱤᱠᱷ ᱨᱮ ᱦᱩᱭ ᱠᱟᱱᱟ ᱦᱳ, ᱟᱨ ᱛᱤᱦᱤᱧ 20 ᱛᱟᱹᱨᱤᱠᱷ ᱠᱟᱱᱟ᱾ ᱟᱨ 20 ᱛᱟᱹᱨᱤᱠᱷ ᱦᱩᱭᱮᱱ ᱨᱮᱦᱚᱸ ᱟᱵᱚᱨᱮᱱ ᱠᱩᱲᱤ ᱜᱤᱫᱽᱨᱟᱹ ᱨᱮᱱᱟᱜ ᱱᱮᱭᱟᱭ ᱵᱟᱭ ᱧᱟᱢ ᱠᱟᱫᱟ, ᱥᱟᱶᱛᱮ 34ᱴᱤ ᱦᱚᱲ ᱡᱟᱦᱟᱸ ᱱᱮᱭᱟᱭ ᱠᱚ ᱠᱷᱚᱡᱚᱜ ᱠᱟᱱ ᱛᱟᱦᱮᱱ ᱩᱱᱤ ᱠᱩᱲᱤ ᱜᱤᱫᱽᱨᱟᱹ ᱞᱟᱹᱜᱤᱫ, ᱩᱱᱠᱩ ᱦᱚᱲ ᱜᱮᱠᱚ ᱡᱮᱦᱮᱞ ᱠᱟᱫ ᱠᱚᱣᱟ᱾ ᱥᱟᱶᱛᱮ ᱡᱟᱦᱟᱸᱭ ᱩᱱᱤ ᱡᱩᱞᱦᱟ ᱠᱟᱱᱟᱭ, ᱥᱮᱠ ᱨᱟᱦᱢᱟᱱ, ᱩᱱᱤ ᱫᱚ ᱦᱟᱸᱜ ᱡᱮᱞ ᱫᱚᱠᱚ ᱤᱫᱤ ᱠᱟᱫᱮᱭᱟ, ᱧᱩᱛᱩᱢ ᱨᱮᱱᱟᱜ ᱡᱮᱞ, ᱢᱮᱱᱠᱷᱟᱱ ᱚᱸᱰᱮ ᱢᱚᱡᱽ ᱛᱮᱠᱚ ᱫᱚᱦᱚ ᱠᱟᱫᱮᱭᱟ, VIP ᱠᱚ ᱴᱨᱤᱴᱢᱮᱱᱴ ᱮ ᱠᱟᱱᱟ, ᱢᱚᱡᱽ ᱢᱚᱡᱟᱜ ᱠᱚ ᱡᱚᱢ ᱧᱩ ᱦᱚᱪᱚᱭᱮᱫᱮᱭᱟ, ᱪᱮᱫ ᱦᱚᱸ ᱵᱟᱠᱚ ᱪᱤᱠᱟᱹᱭᱮᱫᱮ ᱠᱟᱱᱟ᱾ ᱢᱟᱱᱮ ᱠᱤ ᱱᱚᱝᱠᱟ ᱟᱵᱚ ᱥᱟᱶ ᱱᱟᱦᱟᱪᱟᱨ ᱦᱩᱭᱩᱜ ᱠᱟᱱᱟ᱾ ᱱᱚᱣᱟ ᱠᱷᱟᱹᱛᱤᱨ ᱛᱮ ᱛᱤᱦᱤᱧ ᱟᱵᱚᱨᱮᱱ ᱦᱚᱲ ᱚᱱᱟ ᱛᱤᱦᱤᱧ ᱱᱮᱥᱱᱟᱞ ᱦᱟᱭᱣᱮ ᱠᱚ ᱡᱟᱢ ᱠᱟᱫ ᱛᱟᱵᱚᱱᱟ᱾ ᱛᱚ ᱩᱱᱠᱩ ᱦᱚᱲ ᱪᱮᱫ ᱠᱚ ᱠᱟᱛᱷᱟ ᱠᱚ ᱨᱚᱲ ᱫᱟ, ᱪᱮᱫ ᱠᱚᱠᱚ ᱢᱮᱱ ᱫᱟ, ᱫᱮᱞᱟ ᱵᱷᱤᱰᱤᱭᱳ ᱠᱞᱤᱯ ᱧᱮᱞ ᱞᱮᱯᱮ ᱟᱨ ᱟᱯᱮ ᱦᱚᱸ ᱧᱮᱞ ᱛᱚᱨᱟᱭ ᱯᱮ ᱪᱮᱫ ᱠᱚ ᱠᱟᱛᱷᱟ ᱠᱚ ᱞᱟᱹᱭᱮᱫ ᱠᱟᱱ ᱛᱟᱵᱚᱱᱟ᱾ ᱫᱮᱞᱟ ᱵᱷᱤᱰᱤᱭᱳ ᱠᱞᱤᱯ ᱧᱮᱞ ᱞᱮᱯᱮ᱾ ᱛᱮᱦᱮᱧ ᱟᱯᱮ ᱯᱮ ᱞᱟᱹᱭᱟ ᱱᱚᱰᱮ ᱦᱟᱭ ᱦᱟᱭ ᱯᱩᱞᱤᱥ ᱯᱨᱚᱥᱟᱥᱚᱱ ᱱᱚᱰᱮ ᱜᱩᱱᱰᱟᱜᱤᱨᱤ ᱮ, ᱪᱮᱫ ᱚᱱᱠᱟ ᱜᱩᱱᱰᱟᱜᱤᱨᱤ ᱠᱮᱭᱟ ᱯᱩᱞᱤᱥ ᱯᱨᱚᱥᱟᱥᱚᱱᱤᱠ? ᱜᱚᱝᱠᱮ, ᱯᱩᱞᱤᱥ ᱯᱨᱚᱥᱟᱥᱚᱱ ᱜᱩᱱᱰᱟᱜᱤᱨᱤ ᱠᱟᱡᱮ ᱵᱮᱨᱮᱦᱮᱢ ᱟᱵᱚᱨᱮᱱ ᱦᱚᱲ ᱠᱚ ᱫᱟᱞ ᱟᱠᱟᱫ ᱠᱚᱣᱟᱭ᱾ ᱫᱟᱞ ᱟᱠᱟᱫ ᱠᱚ ᱯᱚᱨᱮ 34 ᱡᱚᱱ ᱡᱮᱞ ᱟᱨᱮᱥᱴ ᱟᱠᱟᱫ ᱠᱚᱣᱟᱭ᱾ ᱪᱮᱫᱟᱜ ᱟᱨᱮᱥᱴ ᱟᱠᱟᱫ ᱠᱚᱣᱟᱭ? ᱟᱨ ᱟᱨᱮᱥᱴ ᱟᱠᱟᱫ ᱯᱚᱨᱮ ᱦᱚᱸ ᱱᱩᱠᱩᱣᱟᱜ ᱪᱮᱛᱟᱱ ᱨᱮ ᱫᱚᱯᱷᱟᱭ ᱞᱟᱜᱟᱣ ᱠᱟᱛᱮ 13ᱴᱤ ᱫᱚᱯᱷᱟ᱾ ᱟᱨ ᱜᱩᱱᱰᱟ ᱠᱟᱱᱟᱭ ᱪᱮ ᱵᱟᱝ ᱠᱟᱱᱟᱭ? ᱟᱨ ᱱᱚᱣᱟ ᱜᱩᱱᱰᱟ ᱟᱞᱮ ᱵᱤᱨᱳᱫᱷ ᱛᱮ ᱛᱟᱦᱞᱮ ᱯᱨᱚᱫᱚᱨᱥᱚᱱ ᱡᱩᱫᱤ ᱜᱩᱱᱰᱟ ᱵᱟᱭ ᱵᱟᱹᱜᱤᱭᱟ, ᱮᱱᱠᱷᱟᱱ ᱛᱟᱦᱞᱮ ᱟᱨ ᱥᱮᱸᱜᱮᱞ ᱡᱩᱞ ᱜᱮᱭᱟᱞᱮ ᱟᱞᱮ ᱫᱚ᱾ ᱫᱟᱹᱵᱤ ᱠᱚ ᱪᱮᱫ ᱛᱟᱦᱮᱱ ᱠᱟᱱ ᱛᱟᱯᱮᱭᱟ? ᱟᱞᱮᱭᱟᱜ ᱫᱟᱹᱵᱤ ᱛᱟᱦᱮᱱ ᱠᱟᱱᱟ, ᱡᱟᱦᱟᱸ ᱛᱤᱱᱟᱹᱜ 34 ᱡᱚᱱ ᱟᱭᱳ ᱠᱚ ᱟᱨ ᱵᱟᱵᱟ ᱠᱚ ᱡᱤᱦᱳᱞ ᱟᱠᱟᱫ ᱠᱚᱣᱟ, ᱩᱱᱠᱩ ᱟᱲᱟᱜ ᱠᱚᱢᱟᱭ ᱟᱨ ᱱᱤᱨᱫᱳᱥ ᱛᱮ ᱠᱷᱩᱞᱟᱹᱥ ᱠᱚᱢᱟᱭ᱾ ᱢᱮᱱᱠᱷᱟᱱ ᱛᱮᱦᱮᱧ ᱦᱟᱡᱟᱨ ᱦᱟᱡᱟᱨ ᱜᱟᱹᱰᱤ ᱱᱚᱣᱟ ᱡᱟᱦᱟᱸ ᱰᱟᱦᱟᱨ ᱨᱮᱯᱮ ᱡᱟᱸᱜᱮ ᱟᱠᱟᱫ, ᱢᱮᱱᱠᱷᱟᱱ ᱛᱮᱦᱮᱧ ᱱᱚᱣᱟ ᱵᱟᱵᱚᱱ ᱜᱷᱟᱹᱴᱤ ᱨᱮᱱᱟᱜ ᱡᱟᱦᱟᱸ ᱞᱮᱠᱟ ᱵᱚᱱ ᱞᱟᱹᱭᱟ ᱠᱤᱨᱤᱧ, ᱚᱱᱟ ᱠᱚ ᱥᱟᱶ ᱥᱟᱶᱛᱮ ᱵᱚᱦᱚᱲᱫᱟ ᱵᱚᱱ ᱞᱟᱹᱭᱟ, ᱚᱱᱟ ᱡᱩᱫᱤ ᱯᱨᱚᱥᱟᱥᱚᱱ ᱵᱟᱭ ᱟᱲᱟᱜᱟ, ᱱᱚᱣᱟ ᱢᱟ ᱴᱨᱮᱞᱚᱨ ᱠᱟᱱᱟ᱾ ᱟᱛᱟᱲᱟᱞᱮ, ᱫᱩᱱᱤᱭᱟᱹ ᱞᱚᱜᱼᱟ᱾ ᱟᱹᱫᱤᱵᱟᱹᱥᱤ ᱪᱮᱛᱟᱱ ᱨᱮ ᱱᱟᱦᱟᱪᱟᱨ ᱵᱟᱭ ᱪᱟᱹᱞᱩᱜᱼᱟ᱾ ᱤᱱᱟᱹ ᱦᱤᱞᱳᱜ ᱡᱟᱦᱟᱸ ᱞᱮᱠᱟ ᱢᱤᱫᱴᱟᱝ ᱢᱩᱥᱞᱟᱹ ᱠᱚᱲᱟ ᱢᱤᱥᱵᱤᱦᱮᱵᱽ ᱟᱠᱟᱫᱮᱭᱟ ᱟᱵᱚ ᱟᱹᱫᱤᱵᱟᱹᱥᱤ ᱦᱚᱯᱚᱱ ᱮᱨᱟ, ᱱᱚᱝᱠᱟ ᱜᱮ ᱡᱩᱫᱤ ᱯᱩᱞᱤᱥ ᱯᱨᱚᱥᱟᱥᱚᱱ ᱟᱨᱦᱚᱸ ᱟᱵᱚᱨᱮᱱ ᱟᱭᱳ ᱠᱚ, ᱫᱟᱹᱭ ᱠᱚ, ᱵᱟᱵᱟ ᱢᱤᱥᱨᱟ ᱠᱚ ᱡᱟᱦᱟᱸ ᱠᱚ ᱡᱮᱞ ᱟᱨᱮᱥᱴ ᱟᱠᱟᱫ ᱠᱚᱣᱟ ᱠᱚ ᱨᱟᱭᱨᱚᱝᱯᱩᱨ ᱛᱷᱟᱱᱟ ᱨᱮ, ᱡᱩᱫᱤ ᱵᱟᱠᱚ ᱟᱲᱟᱜ ᱠᱚᱣᱟ ᱵᱤᱱᱟᱹ ᱥᱚᱨᱛᱚ ᱨᱮ, ᱟᱱᱠᱚᱱᱰᱤᱥᱚᱱᱟᱞ ᱡᱩᱫᱤ ᱵᱟᱠᱚ ᱟᱲᱟᱜ ᱠᱚᱣᱟ, ᱨᱤᱞᱤᱡᱽ ᱠᱚᱣᱟ, ᱮᱱᱠᱷᱟᱱ ᱫᱚ ᱟᱜᱟᱢᱤ ᱫᱤᱱ ᱨᱮ ᱥᱮᱸᱜᱮᱞ ᱡᱩᱞᱩᱜᱼᱟ᱾ ᱛᱚ ᱜᱟᱛᱮ ᱠᱚ, ᱡᱟᱦᱟᱸ ᱵᱷᱤᱰᱤᱭᱳ ᱠᱞᱤᱯ ᱵᱚᱱ ᱧᱮᱞ ᱠᱮᱫ, ᱛᱚ ᱱᱩᱠᱩ ᱠᱚ ᱢᱮᱱ ᱦᱚᱪᱚᱭᱮᱫᱟ ᱡᱮ ᱵᱚᱞᱮ ᱱᱤᱛᱚᱜ ᱡᱩᱫᱤ ᱱᱤᱭᱟᱹ ᱨᱮ ᱤᱱᱥᱟᱯ ᱵᱟᱞᱮ ᱧᱟᱢᱟ, ᱛᱚ 48 ᱜᱷᱚᱱᱴᱟ ᱫᱷᱟᱹᱨᱤᱡ ᱟᱞᱮ ᱱᱚᱰᱮ ᱫᱩᱲᱩᱵ ᱜᱮᱞᱮ ᱛᱟᱦᱮᱱᱟ, ᱮᱱᱦᱚᱸ ᱵᱟᱞᱮ ᱦᱤᱞᱟᱹᱜᱼᱟ᱾ ᱟᱨ ᱡᱩᱫᱤ ᱮᱱᱦᱚᱸ ᱵᱟᱝ ᱦᱩᱭᱩᱜ ᱠᱟᱱᱟ, ᱛᱚ ᱱᱚᱰᱮ ᱥᱮᱸᱜᱮᱞ ᱞᱮ ᱞᱟᱜᱟᱣ ᱦᱚᱴᱚ ᱠᱟᱜᱼᱟ, ᱮᱱᱦᱚᱸ ᱵᱚᱞᱮ ᱦᱟᱨ ᱫᱚ ᱵᱟᱞᱮ ᱢᱟᱱᱟᱣᱟ᱾ ᱟᱨ ᱦᱟᱨ ᱢᱟᱱᱟᱣ ᱨᱮᱭᱟᱜ ᱫᱚᱨᱠᱟᱨ ᱦᱚᱸ ᱵᱟᱝ ᱠᱟᱱᱟ, ᱪᱮᱫᱟᱜ ᱥᱮ ᱟᱵᱚᱨᱮᱱ ᱥᱟᱱᱛᱟᱲ ᱦᱚᱯᱚᱱ ᱠᱩᱲᱤ ᱜᱤᱫᱽᱨᱟᱹ ᱱᱚᱝᱠᱟ ᱠᱚ ᱱᱟᱦᱟᱪᱟᱨ ᱠᱟᱫᱮᱭᱟ᱾ ᱡᱩᱫᱤ ᱱᱩᱭ ᱱᱚᱝᱠᱟ ᱪᱷᱩᱴ ᱠᱚ ᱮᱢᱟᱣᱟᱭᱟ ᱵᱟᱝ, ᱛᱚ ᱱᱚᱝᱠᱟ ᱵᱟᱹᱭ ᱵᱟᱹᱭ ᱛᱮ ᱟᱵᱚ ᱩᱯᱚᱨ ᱨᱮ ᱯᱩᱨᱟᱹ ᱛᱤᱱᱟᱹᱜ ᱢᱤᱫᱴᱮᱡ ᱱᱚᱝᱠᱟ ᱵᱟᱨᱭᱟ ᱵᱟᱨᱭᱟ ᱠᱟᱛᱮ ᱚᱱᱠᱟ ᱯᱩᱨᱟᱹ ᱠᱚ ᱟᱵᱚ ᱵᱚᱱ ᱞᱟᱫ ᱯᱟᱛᱟ ᱪᱟᱵᱟᱜᱼᱟ, ᱮᱠᱫᱚᱢ ᱡᱚᱛᱚ ᱵᱚ ᱵᱮᱠᱟᱨ ᱪᱟᱵᱟᱜᱼᱟ᱾ ᱟᱨ ᱱᱚᱝᱠᱟ ᱟᱨ ᱟᱵᱚ ᱥᱟᱱᱟᱢ ᱦᱚᱲ ᱡᱩᱢᱤᱫ ᱛᱟᱦᱮᱸ ᱦᱩᱭᱩᱜ ᱛᱟᱵᱚᱱᱟ᱾ ᱡᱟᱦᱟᱸ ᱛᱤᱱᱟᱹᱜ ᱥᱟᱱᱛᱟᱲ ᱦᱚᱲ ᱢᱮᱱᱟᱜ ᱵᱚᱱ, ᱜᱚᱴᱟ ᱨᱮᱱ ᱵᱚᱱ ᱜᱚᱲᱚᱜᱼᱟ ᱦᱳ᱾ ᱳᱰᱤᱥᱟ ᱢᱚᱛᱚ ᱨᱮᱱᱟᱜ ᱠᱟᱛᱷᱟ ᱫᱚ ᱵᱟᱝ ᱠᱟᱱᱟ ᱱᱚᱣᱟ ᱫᱚ᱾ ᱡᱟᱦᱟᱸ ᱛᱤᱱᱟᱹᱜ ᱥᱟᱱᱛᱟᱲ ᱡᱟᱹᱛᱤ ᱟᱵᱚ ᱢᱮᱱᱟᱜ ᱵᱚᱱᱟ, ᱥᱟᱱᱟᱢ ᱦᱚᱲ ᱵᱚᱱ ᱜᱚᱲᱚᱜᱼᱟ, ᱛᱚᱵᱮ ᱜᱮ ᱱᱚᱝᱠᱟᱱ ᱱᱟᱦᱟᱪᱟᱨ ᱠᱷᱚᱱ ᱵᱚᱱ ᱵᱟᱧᱪᱟᱜᱼᱟ᱾ ᱚᱸᱰᱮ ᱥᱟᱱᱟᱢ ᱥᱟᱱᱛᱟᱲ ᱠᱟᱱᱟ ᱠᱚ, ᱨᱟᱥᱴᱨᱚᱯᱚᱛᱤ, ᱢᱩᱠᱷᱭᱚᱢᱚᱱᱛᱨᱤ, district magistrate, MLA, MP, Santal ᱦᱚᱲ ᱦᱩᱭ ᱛᱩᱞᱩᱡ ᱛᱤᱦᱤᱧ ᱟᱵᱚᱨᱮᱱ ᱠᱩᱲᱤ ᱥᱟᱶ ᱱᱟᱦᱟᱪᱟᱨ᱾ ᱵᱩᱡᱷᱟᱹᱣ ᱫᱟᱲᱮᱭᱟᱜ ᱠᱟᱱᱟ ᱯᱮ? ᱚᱱᱟ ᱠᱷᱟᱹᱛᱤᱨ ᱛᱮᱜᱮ ᱛᱤᱦᱤᱧ ᱚᱸᱰᱮᱱ ᱠᱚ ᱥᱟᱱᱛᱟᱲ ᱡᱟᱦᱟᱸ ᱠᱚ ᱦᱩᱭᱩᱜ ᱠᱟᱱᱟ, ᱛᱤᱦᱤᱧ ᱥᱤᱵᱩ ᱥᱚᱨᱮᱱᱟᱜ ᱡᱷᱟᱱᱰᱟ ᱠᱚ ᱜᱚᱜ ᱠᱟᱫᱟ᱾ ᱦᱮᱸ, ᱥᱟᱹᱨᱤ ᱠᱟᱛᱷᱟ ᱠᱟᱱ ᱜᱮᱭᱟ᱾ ᱵᱟᱠᱚ ᱜᱚᱜ ᱠᱟᱫᱟ? ᱦᱮᱸ, ᱜᱚᱜ ᱠᱟᱫᱟ᱾ ᱚᱸᱰᱮᱱᱤᱡ ᱦᱚᱲ ᱢᱩᱠᱷᱭᱚᱢᱚᱱᱛᱨᱤ ᱠᱟᱱᱟᱭ ᱢᱳᱦᱚᱱ ᱪᱚᱨᱚᱱ ᱢᱟᱹᱡᱷᱤ, ᱱᱩᱭ ᱧᱮᱞᱮ ᱯᱮ, ᱱᱩᱭ ᱢᱳᱦᱚᱱ ᱪᱚᱨᱚᱱ ᱢᱟᱹᱡᱷᱤ, ᱱᱩᱭ ᱢᱩᱠᱷᱭᱚᱢᱚᱱᱛᱨᱤ ᱠᱟᱱᱟᱭ, ᱢᱮᱱᱠᱷᱟᱱ ᱩᱱᱤᱭᱟᱜ ᱡᱷᱟᱱᱰᱟ ᱵᱟᱠᱚ ᱜᱚᱜ ᱮᱱᱟ᱾ ᱪᱮᱫ ᱤᱠᱷᱟᱹᱛᱮ? ᱦᱚᱲ ᱵᱟᱭ ᱜᱚᱲᱚ ᱠᱚᱣᱟ, ᱪᱮᱫ ᱞᱟᱹᱜᱤᱫ ᱠᱚ ᱜᱚᱜᱟ? ᱪᱮᱫ ᱞᱟᱹᱜᱤᱫ ᱠᱚ ᱜᱚᱜᱟ? ᱪᱮᱫ ᱞᱟᱹᱜᱤᱫ ᱠᱚ ᱜᱚᱜᱟ? ᱩᱱᱤᱭᱟᱜ ᱡᱷᱟᱱᱰᱟ ᱫᱚ ᱱᱩᱱᱟᱹᱜ ᱫᱤᱱ ᱫᱷᱟᱹᱨᱤᱡ ᱜᱮᱠᱚ ᱜᱚᱜ ᱫᱟᱲᱮᱭᱟᱜᱼᱟ ᱠᱤ ᱵᱚᱞᱮ ᱡᱟᱦᱟᱸ ᱛᱤᱥ ᱵᱷᱳᱴ ᱦᱩᱭᱩᱜᱼᱟ, ᱩᱱ ᱜᱷᱟᱹᱲᱤᱡ ᱜᱮ ᱱᱩᱭ ᱫᱚ ᱜᱚᱲᱚᱜᱼᱟ᱾ ᱮᱭᱥᱮ ᱫᱤᱱ ᱫᱚ ᱵᱟᱭ ᱜᱚᱲᱚᱜᱼᱟ᱾ ᱵᱤᱥᱥᱟᱥ ᱦᱚᱸᱛᱚ ᱪᱟᱵᱟᱭᱮᱱ ᱛᱟᱭᱟ᱾ ᱵᱤᱥᱥᱟᱥ ᱦᱚᱸ ᱪᱟᱵᱟᱭᱮᱱᱟ᱾ 12 ᱛᱟᱹᱨᱤᱠᱷ ᱨᱮᱱᱟᱜ ᱜᱷᱚᱴᱚᱱᱟ, ᱛᱤᱦᱤᱧ 20 ᱛᱟᱹᱨᱤᱠᱷ ᱦᱩᱭᱱᱟ, ᱮᱠ ᱥᱚᱯᱛᱟᱦ ᱦᱩᱭᱱᱟ᱾ ᱮᱠ ᱥᱚᱯᱛᱟᱦ ᱫᱷᱟᱹᱨᱤᱡ ᱟᱵᱚᱨᱮᱱ ᱦᱚᱲ ᱡᱮᱞ ᱨᱮᱠᱚ ᱫᱚᱦᱚ ᱟᱠᱟᱫ ᱠᱚᱣᱟ, ᱩᱱᱠᱩ ᱵᱟᱝ ᱫᱚ ᱡᱚᱢ ᱢᱚᱡᱽ ᱛᱮᱠᱚ ᱧᱟᱢ ᱮᱫᱟ ᱟᱨ ᱵᱟᱝ ᱫᱚ ᱩᱱᱠᱩ ᱨᱟᱪᱟ ᱛᱮᱠᱚ ᱪᱟᱞᱟᱣ ᱦᱚᱪᱚ ᱠᱚ ᱠᱟᱱᱟ᱾ ᱵᱩᱡᱷᱟᱹᱣ ᱫᱟᱲᱮᱭᱟᱜ ᱠᱟᱱᱟ ᱯᱮ ᱛᱤᱱᱟᱹᱜ ᱢᱟᱨᱟᱝ ᱱᱟᱦᱟᱪᱟᱨ᱾ ᱛᱚ ᱱᱚᱜᱼᱚ ᱱᱚᱣᱟ ᱜᱮᱠᱚ ᱢᱮᱛᱟᱜᱼᱟ ᱱᱟᱦᱟᱪᱟᱨ, ᱡᱟᱦᱟᱸ ᱫᱚ ᱥᱟᱱᱛᱟᱞ ᱪᱮᱛᱟᱱ ᱨᱮᱜᱮ ᱱᱚᱣᱟ ᱫᱚ ᱦᱩᱭ ᱫᱟᱲᱮᱭᱟᱜᱼᱟ, ᱮᱴᱟᱜ ᱪᱮᱛᱟᱱ ᱨᱮᱫᱚ ᱵᱟᱝ ᱦᱩᱭᱩᱜᱼᱟ᱾ ᱮᱴᱟᱜ ᱡᱟᱹᱛ ᱠᱚ ᱛᱟᱦᱮᱱ ᱠᱷᱟᱡ ᱱᱚᱰᱮ ᱛᱤᱦᱤᱧ ᱚᱱᱟ ᱛᱷᱟᱱᱟ ᱫᱚ ᱪᱮᱫ, ᱚᱱᱟ ᱥᱟᱱᱟᱢ ᱠᱚ ᱩᱲᱟᱹᱣ ᱩᱛᱟᱹᱨ ᱠᱮᱭᱟ ᱠᱚ᱾ ᱩᱲᱟᱹᱣ ᱩᱛᱟᱹᱨ ᱠᱮᱭᱟ ᱠᱚ, ᱩᱲᱟᱹᱣ ᱩᱛᱟᱹᱨ ᱠᱮᱭᱟ ᱠᱚ᱾ ᱟᱵᱚ ᱢᱚᱡᱽ ᱦᱚᱲ ᱠᱟᱱᱟ ᱵᱚᱱ, ᱟᱹᱰᱤ ᱟᱵᱚ ᱫᱚ ᱥᱟᱱᱛ ᱫᱤᱢᱟᱜᱽ ᱣᱟᱞᱟ᱾ ᱥᱟᱱᱛ ᱫᱤᱢᱟᱜᱽ ᱟᱨ ᱫᱟᱭᱟᱣᱟᱱᱟᱜ ᱦᱚᱲ ᱠᱟᱱᱟ ᱵᱚᱱ, ᱚᱱᱟ ᱠᱷᱟᱹᱛᱤᱨ ᱛᱮ ᱛᱤᱦᱤᱧ ᱟᱵᱚ ᱱᱚᱝᱠᱟ ᱵᱟᱵᱚᱱ ᱠᱟᱹᱢᱤᱭᱮᱫᱟ᱾ ᱢᱮᱱᱠᱷᱟᱱ ᱛᱤᱦᱤᱧ ᱟᱵᱚᱨᱮᱱ ᱦᱚᱲ ᱡᱟᱦᱟᱸ ᱠᱚ ᱢᱮᱱᱮᱫ ᱠᱟᱱᱟ, ᱚᱱᱟ ᱫᱚ ᱥᱟᱹᱨᱤ ᱠᱟᱛᱷᱟ ᱠᱚ ᱨᱚᱲ ᱮᱫᱟ᱾ ᱡᱩᱫᱤ ᱱᱤᱛ ᱦᱚᱸ ᱵᱟᱠᱚ ᱟᱲᱟᱜ ᱠᱚᱣᱟ, ᱛᱚ ᱩᱱᱠᱩ ᱥᱮᱸᱜᱮᱞ ᱠᱚ ᱡᱩᱞᱟ ᱱᱚᱣᱟ ᱢᱚᱭᱩᱨᱵᱷᱚᱸᱡᱽ ᱨᱮ, ᱱᱚᱝᱠᱟᱱ ᱠᱟᱛᱷᱟ ᱠᱚ ᱞᱟᱹᱭ ᱠᱟᱜᱼᱟ᱾ ᱱᱟᱭᱟ ᱤᱛᱤᱦᱟᱥ ᱠᱚ ᱵᱮᱱᱟᱣ ᱩᱛᱟᱹᱨ ᱠᱟᱜᱼᱟ, ᱤᱛᱤᱦᱟᱥ ᱠᱚ ᱵᱮᱱᱟᱣ ᱩᱛᱟᱹᱨᱟ, ᱱᱚᱝᱠᱟᱱ ᱠᱟᱛᱷᱟ ᱠᱚ ᱞᱟᱹᱭ ᱠᱟᱜᱼᱟ᱾ ᱟᱹᱰᱤ ᱨᱟᱸᱜᱟᱣ ᱨᱮ ᱢᱮᱱᱟᱜ ᱠᱚᱣᱟ, ᱨᱟᱸᱜᱟᱣ ᱨᱮ ᱛᱟᱦᱮᱸ ᱞᱟᱹᱠᱛᱤ ᱠᱟᱱᱟ᱾ ᱠᱟᱱᱟ, ᱨᱟᱸᱜᱟᱣ ᱨᱮ ᱛᱟᱦᱮᱸ ᱞᱟᱹᱠᱛᱤ᱾ ᱛᱚ ᱱᱚᱣᱟ ᱵᱟᱵᱚᱫ ᱛᱮ ᱟᱨᱦᱚᱸ ᱢᱤᱫ ᱵᱟᱨ ᱠᱟᱛᱷᱟ ᱱᱤᱛ ᱞᱟᱹᱭ ᱵᱚᱱᱟᱭ ᱟᱵᱚᱨᱮᱱ ᱡᱟᱦᱟᱸᱭ ᱫᱚ ᱦᱩᱭᱩᱜ ᱠᱟᱱᱟ ᱯᱷᱩᱴᱵᱚᱞᱟᱨ, ᱡᱟᱦᱟᱸ ᱫᱚ ᱥᱟᱹᱫᱷᱩ ᱢᱟᱱᱰᱤ᱾ ᱩᱲᱤᱥᱥᱟ ᱨᱮ ᱩᱱᱤ ᱢᱮᱱᱟᱭ ᱛᱟᱵᱚᱱᱟ ᱱᱤᱛᱚᱜ, ᱡᱟᱦᱟᱸ ᱫᱚ ᱱᱚᱣᱟ ᱡᱟᱦᱟᱸ ᱵᱟᱵᱚᱱ ᱜᱷᱟᱹᱴᱤ ᱨᱮ᱾ ᱛᱚ ᱩᱱᱤ ᱪᱮᱫ ᱠᱚ ᱠᱟᱛᱷᱟᱭ ᱞᱟᱹᱭᱫᱟ, ᱟᱵᱚᱨᱮᱱ ᱯᱷᱩᱴᱵᱚᱞᱟᱨ ᱡᱟᱦᱟᱸ ᱫᱚ ᱦᱩᱭᱩᱜ ᱠᱟᱱᱟ ᱥᱟᱹᱫᱷᱩ ᱢᱟᱱᱰᱤ, ᱛᱚ ᱫᱮᱞᱟ ᱵᱷᱤᱰᱤᱭᱳ ᱠᱞᱤᱯ ᱧᱮᱞ ᱯᱮ᱾ ᱡᱟᱭᱜᱟ ᱨᱮ ᱢᱮᱱᱟᱜ ᱵᱚᱱ ᱜᱮᱭᱟ ᱱᱤᱛᱚᱜ ᱫᱚ ᱱᱟᱦᱟᱜ ᱛᱟᱵᱚ, ᱱᱚᱣᱟ ᱫᱚ ᱱᱟᱦᱟᱜ ᱛᱟᱵᱚ ᱠᱟᱫᱣᱟᱬᱮ ᱪᱷᱚᱠᱚ᱾ ᱟᱨ ᱡᱟᱦᱟᱸᱭ ᱫᱟᱫᱟ ᱛᱟᱹᱠᱤᱱ ᱜᱮ ᱱᱟᱦᱟᱜ ᱯᱮ ᱧᱮᱞ ᱧᱚᱜ ᱫᱟᱲᱮᱭᱟᱠᱤᱱ ᱠᱟᱱ ᱜᱮᱭᱟ, ᱱᱩᱠᱤᱱ ᱢᱟ ᱱᱟᱦᱟᱜ ᱡᱚᱛᱚ ᱦᱚᱲ ᱜᱮ ᱱᱟᱦᱟᱜ ᱯᱮ ᱵᱟᱲᱟᱭ ᱟᱠᱟᱫ ᱠᱤᱱᱟ᱾ ᱟᱨ ᱟᱹᱰᱤ ᱠᱩᱥᱤ ᱨᱟᱹᱥᱠᱟᱹ ᱫᱷᱟᱨᱟ ᱱᱟᱦᱟᱜ ᱞᱤᱧ ᱵᱩᱡᱷᱟᱹᱣᱮᱫᱼᱟ, ᱡᱮᱢᱚᱱ ᱱᱟᱦᱟᱜ ᱱᱚᱰᱮ ᱞᱤᱧ ᱧᱟᱯᱟᱢ ᱟᱠᱟᱱᱟ ᱫᱟᱫᱟ ᱛᱟᱹᱠᱤᱱ ᱥᱟᱞᱟᱜ ᱜᱮ᱾ ᱟᱨ ᱟᱹᱰᱤ ᱫᱩᱠᱷᱟᱹᱫ ᱫᱷᱟᱨᱟ ᱛᱮᱜᱮ ᱱᱟᱦᱟᱜ ᱠᱟᱛᱷᱟ ᱢᱟ ᱛᱟᱵᱚ ᱛᱮᱦᱮᱧᱟᱜ ᱫᱤᱱ ᱢᱟ ᱱᱟᱦᱟᱜ ᱡᱟᱦᱟᱸ ᱯᱮ ᱵᱟᱲᱟᱭ ᱟᱠᱟᱫ ᱜᱮ, ᱮᱱᱠᱷᱟᱱ ᱞᱟᱦᱟ ᱛᱮᱜᱮ ᱱᱟᱦᱟᱜ ᱟᱹᱠᱤᱱ ᱜᱮ ᱱᱟᱦᱟᱜ ᱵᱚ ᱠᱩᱞᱤ ᱥᱟᱰᱮ ᱧᱚᱜ ᱠᱤᱱᱟ᱾ ᱫᱟᱫᱟ, ᱯᱩᱭᱞᱩ ᱨᱮ ᱡᱚᱦᱟᱨ ᱜᱮ᱾ ᱦᱚᱸ, ᱯᱩᱭᱞᱩ ᱨᱮ ᱥᱟᱱᱟᱢ ᱠᱚᱜᱮ ᱡᱚᱦᱟᱨ ᱜᱮ᱾ ᱟᱨ ᱚᱱᱮ ᱚᱱᱠᱟ ᱱᱟᱦᱟᱜ ᱵᱚ ᱵᱟᱰᱟᱭ ᱜᱮᱭᱟ ᱯᱟᱞᱮᱫ, ᱡᱚᱛᱚ ᱵᱟᱰᱟᱭ ᱪᱟᱵᱟ ᱟᱠᱟᱫ ᱜᱮᱭᱟ ᱱᱟᱦᱟᱜ ᱵᱚ᱾ ᱟᱫᱚ ᱚᱱᱟ ᱠᱷᱟᱹᱛᱤᱨ ᱱᱟᱦᱟᱜ ᱱᱮᱭᱟ ᱵᱟᱵᱚ ᱧᱟᱢ ᱟᱠᱟᱫ ᱠᱷᱟᱹᱛᱤᱨ ᱛᱮᱜᱮ ᱱᱟᱦᱟᱜ ᱟᱵᱚ ᱦᱚᱸ ᱚᱱᱮ ᱚᱱᱠᱟ ᱱᱟᱦᱟᱜ ᱪᱟᱹᱞᱩ ᱟᱠᱟᱱᱟ ᱱᱟᱦᱟᱜ ᱱᱚᱜᱼᱚᱭ ᱱᱚᱝᱠᱟ ᱛᱮᱦᱮᱧ ᱱᱟᱦᱟᱜ ᱟᱵᱚ ᱵᱟᱵᱚᱱ ᱜᱷᱟᱹᱴᱤ ᱵᱚᱱᱫ᱾ ᱟᱫᱚ ᱪᱮᱫ ᱞᱮᱠᱟᱛᱮ ᱟᱵᱚᱣᱟᱜ ᱱᱮᱭᱟᱭ ᱫᱟᱹᱵᱤ ᱛᱟᱵᱚᱱ ᱡᱮᱢᱚᱱ ᱟᱹᱰᱤ ᱞᱚᱜᱚᱱ ᱯᱩᱨᱩᱱᱚᱜ ᱢᱟ, ᱤᱱᱟᱹ ᱜᱮᱵᱚ ᱠᱷᱚᱡᱚᱜ ᱠᱟᱱᱟ᱾ ᱟᱨ ᱚᱱᱟ ᱦᱤᱥᱟᱹᱵ ᱛᱮ ᱱᱟᱦᱟᱜ ᱥᱮᱛᱟᱜ ᱠᱷᱚᱱᱟᱜ ᱱᱚᱜᱼᱚ ᱱᱚᱝᱠᱟ ᱱᱟᱦᱟᱜ ᱪᱷᱩᱴᱟᱹᱣ ᱦᱩᱭ ᱟᱠᱟᱱᱟ ᱟᱨ ᱨᱟᱞᱤ ᱨᱮ ᱱᱟᱦᱟᱜ᱾ ᱟᱨ ᱱᱚᱜᱼᱚᱭ ᱱᱚᱝᱠᱟ ᱱᱟᱦᱟᱜ ᱪᱷᱩᱴᱟᱹᱣ ᱠᱟᱱᱟ ᱵᱚ, ᱟᱨ ᱛᱤᱱᱟᱹᱜ ᱞᱚᱜᱚᱱ ᱟᱵᱚᱣᱟᱜ ᱫᱟᱹᱵᱤ ᱯᱩᱨᱩᱱᱚᱜᱼᱟ, ᱟᱨ ᱚᱱᱟᱜᱮ ᱟᱵᱚᱣᱟᱜ ᱟᱥᱟ᱾ ᱦᱳᱭ᱾ ᱟᱫᱚ ᱫᱟ, ᱚᱱᱮ ᱱᱟᱦᱟᱜ ᱵᱚ ᱢᱮᱱᱮᱜᱼᱟ, ᱟᱵᱚᱨᱮᱱ ᱢᱟ ᱡᱚᱛᱚ ᱦᱚᱲ ᱜᱮ ᱱᱟᱦᱟᱜ ᱠᱚ ᱥᱮᱞᱮᱫ ᱟᱠᱟᱱ ᱜᱮᱭᱟ ᱛᱟᱵᱚ, ᱡᱚᱛᱚ ᱠᱷᱮᱛᱨᱚ ᱨᱮ ᱢᱮᱱᱟᱜ ᱟᱠᱟᱫ ᱠᱚᱜᱮᱭᱟ᱾ ᱛᱚ ᱮᱱᱛᱮ ᱨᱮᱦᱚᱸ ᱟᱵᱚ ᱚᱱᱮ ᱟᱵᱚ ᱡᱟᱦᱟᱱᱟᱜ ᱵᱚ ᱢᱮᱱᱟ ᱟᱹᱫᱤᱵᱟᱹᱥᱤ ᱪᱚᱴ ᱨᱮᱜᱮ ᱩᱱᱟᱹᱜ ᱚᱱᱠᱟ ᱱᱟᱦᱟᱪᱟᱨ ᱞᱮᱠᱟ ᱫᱚ ᱪᱮᱫ ᱞᱮᱠᱟ ᱛᱟᱵᱚ? ᱢᱟᱱᱮ ᱢᱤᱫ ᱵᱟᱨ ᱯᱮ ᱦᱚᱲ ᱠᱟᱛᱷᱟ ᱢᱟ ᱵᱟᱝᱟ, ᱯᱩᱨᱟᱹ 34 ᱡᱚᱱ ᱱᱟᱦᱟᱜ ᱛᱟᱵᱚ ᱠᱚ ᱜᱤᱨᱚᱯ ᱨᱮᱠᱚ ᱤᱫᱤ ᱟᱠᱟᱫ ᱠᱚᱣᱟ᱾ ᱟᱫᱚ ᱩᱱᱠᱩ ᱵᱟᱵᱚᱫ ᱛᱮᱜᱮ ᱪᱮᱫ ᱞᱮᱠᱟ ᱠᱟᱛᱷᱟ ᱵᱤᱱ ᱢᱮᱱ ᱧᱚᱜᱟ? ᱦᱳᱭ, ᱟᱨ ᱩᱱᱠᱩ ᱡᱮᱢᱚᱱ ᱟᱵᱚ ᱛᱤᱱᱟᱹᱜ ᱞᱚᱜᱚᱱ ᱟᱵᱚ, ᱢᱟᱱᱮ, ᱢᱩᱞ ᱠᱟᱛᱷᱟ ᱦᱩᱭᱩᱜ ᱠᱟᱱᱟ ᱟᱵᱚ ᱮᱠᱡᱩᱴ ᱛᱟᱦᱮᱸ ᱫᱚᱨᱠᱟᱨ᱾ ᱟᱨ ᱟᱵᱚ ᱛᱤᱱ ᱵᱷᱳᱨ ᱮᱠᱡᱩᱴ ᱵᱟᱵᱚ ᱛᱟᱦᱮᱱᱟ, ᱤᱱ ᱵᱷᱳᱨ ᱫᱚ ᱡᱟᱦᱟᱸᱭ ᱜᱮ, ᱢᱟᱱᱮ, ᱠᱚ ᱯᱚᱥᱲᱟ ᱵᱚᱱᱟ᱾ ᱚᱱᱟ ᱠᱷᱟᱹᱛᱤᱨ ᱛᱮ ᱟᱵᱚ ᱯᱩᱨᱟᱹᱯᱩᱨᱤ ᱮᱠᱡᱩᱴ ᱛᱟᱦᱮᱸ ᱫᱚᱨᱠᱟᱨ᱾ ᱟᱨ ᱡᱟᱦᱟᱸ ᱛᱤᱱᱟᱹᱜ ᱜᱮ ᱥᱩᱵᱤᱫᱷᱟ ᱚᱥᱩᱵᱤᱫᱷᱟ ᱨᱮ ᱜᱚᱲᱚ ᱥᱚᱯᱚᱦᱚᱫ ᱱᱤᱦᱟᱹᱛᱤ ᱛᱟᱦᱮᱸ ᱫᱚᱨᱠᱟᱨ, ᱛᱚᱵᱮ ᱩᱛᱟᱹᱨ ᱟᱵᱚ ᱢᱟᱲᱟᱝ ᱥᱮᱫ ᱵᱚ ᱞᱟᱦᱟ ᱫᱟᱲᱮᱭᱟᱜᱼᱟ᱾ ᱢᱟᱱᱮ, ᱟᱵᱚ ᱡᱩᱫᱤ ᱯᱩᱨᱟᱹᱯᱩᱨᱤ ᱮᱠᱡᱩᱴ ᱵᱚ ᱛᱟᱦᱮᱱᱟ ᱪᱮ, ᱮᱱᱠᱷᱟᱱ ᱫᱚ ᱡᱟᱦᱟᱸᱭ ᱜᱮ ᱟᱵᱚ ᱪᱮᱛᱟᱱ ᱨᱮ ᱵᱟᱹᱲᱤᱡ ᱠᱟᱹᱢᱤ ᱞᱟᱹᱜᱤᱫ ᱛᱮ ᱦᱟᱡᱟᱨ ᱛᱷᱚᱨ ᱪᱤᱱᱛᱟᱹ ᱦᱩᱭ ᱟᱭᱟ᱾ ᱛᱚ, ᱚᱱᱮ ᱚᱱᱠᱟ ᱟᱵᱚ, ᱢᱟᱱᱮ, ᱮᱠᱡᱩᱴ ᱛᱟᱦᱮᱸᱭᱟᱵᱚ ᱟᱨ ᱡᱟᱦᱟᱸ, ᱢᱟᱱᱮ, ᱱᱟᱦᱟᱜ ᱟᱵᱚ ᱟᱵᱚ ᱪᱮᱛᱟᱱ, ᱟᱵᱚᱭᱤᱡ ᱢᱤᱥᱨᱟ ᱪᱮᱛᱟᱱ ᱨᱮᱱᱟᱜ ᱡᱟᱦᱟᱸ ᱚᱛᱛᱟᱪᱟᱨ ᱦᱩᱭ ᱟᱠᱟᱱᱟ, ᱚᱱᱟ ᱡᱮᱢᱚᱱ ᱟᱵᱚ ᱜᱚᱲᱚ ᱥᱚᱯᱚᱦᱚᱫ ᱟᱨ ᱢᱟᱱᱮ ᱱᱮᱭᱟᱭ ᱫᱟᱹᱵᱤ ᱵᱚ ᱧᱟᱢ ᱢᱟ, ᱤᱱᱟᱹ ᱜᱮᱵᱚ ᱠᱷᱚᱡᱚᱜ ᱠᱟᱱᱟ᱾ ᱟᱨ ᱚᱱᱠᱟ ᱢᱟ ᱱᱟᱦᱟᱜ ᱟᱵᱚᱨᱮᱱ ᱢᱟ ᱢᱮᱱᱟᱜ ᱠᱚᱜᱮᱭᱟ ᱟᱹᱰᱤ ᱥᱮᱬᱟ ᱥᱮᱬᱟ ᱯᱚᱫᱚᱵᱤ ᱨᱮ ᱟᱵᱚ ᱱᱮᱛᱟ ᱢᱚᱱᱛᱨᱤ ᱠᱚ, ᱟᱫᱚ ᱩᱱᱠᱩ ᱠᱚ ᱪᱟᱦᱟᱣ ᱞᱮᱠᱷᱟᱱ ᱢᱟ ᱟᱹᱰᱤ ᱞᱚᱜᱚᱱ ᱱᱮᱭᱟᱭ ᱫᱟᱹᱵᱤ ᱟᱵᱚᱣᱟᱜ ᱟᱥᱟ ᱯᱩᱨᱚᱱᱚᱜ ᱜᱮᱭᱟ᱾ ᱟᱨ ᱟᱵᱚᱨᱮᱱ ᱦᱚᱲ ᱛᱤᱱ ᱵᱷᱳᱨ ᱚᱱᱟ ᱠᱚᱨᱮ ᱢᱮᱱᱟᱜ ᱠᱚᱣᱟ, ᱢᱟᱱᱮ ᱟᱠᱚ ᱠᱚ ᱤᱪᱪᱷᱟ ᱞᱮᱠᱷᱟᱱ ᱫᱚ ᱡᱚᱛᱚ ᱡᱤᱱᱤᱥ ᱨᱮ ᱟᱵᱚ ᱡᱚᱛᱚᱣᱟᱜ ᱜᱚᱲᱚ ᱥᱚᱯᱚᱦᱚᱫ ᱵᱚ ᱧᱟᱢ ᱫᱟᱲᱮᱭᱟᱜᱼᱟ᱾ ᱟᱨ ᱟᱵᱚ ᱢᱮᱱᱟᱜ ᱪᱮᱛᱟᱱ ᱨᱮᱜᱮ ᱡᱩᱫᱤ ᱟᱵᱚ ᱢᱟᱲᱟᱝ ᱨᱮᱱ ᱜᱚᱲᱚ ᱥᱚᱯᱚᱦᱚᱫ ᱵᱟᱠᱚ ᱮᱢᱟ ᱵᱚᱱ ᱠᱷᱟᱱ ᱢᱟ, ᱟᱨ ᱟᱵᱚ ᱛᱤᱱ ᱡᱚᱠᱷᱟ ᱩᱱᱠᱩ ᱯᱚᱫᱚᱵᱤ ᱨᱮ ᱵᱟᱠᱚ ᱛᱟᱦᱮᱱᱟ, ᱮᱱᱠᱷᱟᱱ ᱩᱱ ᱡᱚᱠᱷᱟ ᱢᱟ ᱟᱨᱦᱚᱸ ᱛᱟᱹᱦᱩ ᱠᱚ ᱯᱚᱥᱲᱟᱣ ᱵᱚᱱᱟ, ᱪᱮ ᱵᱟᱝᱟ? ᱦᱳᱭ᱾ ᱟᱫᱚ ᱴᱷᱤᱠ ᱜᱮᱭᱟ, ᱚᱱᱟᱜᱮ ᱱᱤᱛᱚᱜ ᱯᱩᱨᱟᱹ ᱚᱱᱟᱜᱮ ᱱᱟᱦᱟᱜ ᱱᱮᱭᱟ ᱫᱟᱹᱵᱤ ᱪᱟᱹᱞᱩ ᱟᱠᱟᱱᱟ, ᱨᱟᱹᱞᱤ ᱪᱟᱹᱞᱩ ᱟᱠᱟᱱᱟ᱾ ᱟᱫᱚ ᱱᱚᱜᱼᱚᱭ ᱱᱚᱝᱠᱟ ᱜᱚᱲᱚ ᱥᱚᱯᱚᱦᱚᱫ ᱨᱮ ᱢᱮᱱᱟᱜ ᱵᱚᱱᱟ, ᱟᱨ ᱡᱮᱢᱚᱱ ᱛᱤᱱ ᱵᱷᱳᱨ ᱟᱵᱚ ᱱᱮᱭᱟᱭ ᱵᱟᱵᱚ ᱧᱟᱢᱟ, ᱤᱱ ᱵᱷᱳᱨ ᱟᱵᱚ ᱯᱩᱨᱟᱹ ᱮᱠᱡᱩᱴ ᱨᱮᱜᱮ ᱵᱚ ᱛᱟᱦᱮᱱᱟ, ᱟᱨ ᱮᱠᱡᱩᱴ ᱵᱚ ᱛᱟᱦᱮᱱ ᱠᱷᱟᱱ ᱫᱚ ᱟᱵᱚ ᱪᱮᱫ ᱦᱚᱸ ᱵᱟᱠᱚ ᱪᱮᱠᱟ ᱫᱟᱲᱮᱭᱟᱵᱚᱱᱟ᱾ ᱛᱚ, ᱦᱳᱭ᱾ ᱟᱨ ᱚᱱᱮ ᱱᱟᱦᱟᱜ ᱵᱚ ᱢᱮᱱᱮᱫ ᱟᱫᱚ ᱱᱚᱣᱟ ᱢᱟ 48 ᱜᱷᱚᱱᱴᱟ ᱨᱮᱱᱟᱜ ᱜᱮ ᱱᱟᱦᱟᱜ ᱛᱟᱵᱚ ᱢᱮᱱᱟᱜ ᱟᱠᱟᱫ ᱴᱟᱭᱤᱢ ᱞᱟᱭᱤᱱ ᱢᱟ᱾ ᱟᱫᱚ ᱱᱤᱭᱟᱹ 48 ᱜᱷᱚᱱᱴᱟ ᱯᱚᱨᱮ ᱦᱚᱸ ᱱᱟᱦᱟᱜ ᱡᱩᱫᱤ ᱟᱵᱚᱭᱤᱡ ᱥᱚᱨᱠᱟᱨ ᱡᱩᱫᱤ ᱛᱟᱵᱚ ᱵᱟᱭ ᱪᱮᱛᱱᱟᱜᱼᱟ, ᱮᱱᱠᱷᱟᱱ ᱱᱟᱦᱟᱜ ᱪᱮᱫ ᱞᱮᱠᱟ? ᱟᱨ ᱟᱵᱚ ᱯᱟᱦᱴᱟ ᱥᱮᱫ ᱠᱷᱚᱱ ᱫᱚ ᱠᱟᱛᱷᱟ ᱛᱟᱦᱮᱱ ᱠᱟᱱᱟ, ᱱᱩᱠᱩ ᱫᱤᱥᱚᱢ ᱯᱮᱲᱟ ᱱᱟᱦᱟᱜ ᱞᱟᱹᱭ ᱧᱚᱜ ᱟᱠᱚ ᱵᱤᱱ᱾ ᱦᱳᱭ, ᱢᱟᱱᱮ ᱥᱚᱨᱠᱟᱨ ᱴᱷᱮᱱ ᱠᱷᱚᱱ ᱢᱟ ᱱᱟᱦᱟᱜ ᱢᱟᱱᱮ ᱟᱵᱚᱣᱟᱜ ᱞᱤᱠᱷᱤᱛ ᱚᱱᱩᱥᱟᱨ ᱢᱟ ᱱᱟᱦᱟᱜ ᱵᱚ ᱮᱢ ᱟᱠᱟᱫ 48 ᱜᱷᱚᱱᱴᱟ ᱵᱷᱳᱨ ᱜᱮ ᱱᱟᱦᱟᱜ ᱟᱵᱚ ᱢᱟ ᱱᱟᱦᱟᱜ ᱱᱚᱝᱠᱟ ᱱᱚᱣᱟ ᱨᱳᱰ ᱡᱟᱢ ᱢᱟ ᱱᱟᱦᱟᱜ ᱵᱚ ᱫᱚᱦᱚ ᱠᱮ ᱜᱮᱭᱟ, ᱢᱟ ᱱᱚᱣᱟ ᱢᱚᱭᱩᱨᱵᱷᱚᱸᱡᱽ ᱵᱚᱱᱫᱷ ᱢᱟ ᱱᱟᱦᱟᱜ ᱵᱚ ᱫᱚᱦᱚ ᱠᱮ ᱜᱮᱭᱟ᱾ ᱞᱤᱠᱷᱤᱛ ᱚᱱᱩᱥᱟᱨ ᱫᱚ 48 ᱜᱷᱚᱱᱴᱟ ᱜᱮ ᱛᱟᱵᱚ ᱮᱢ ᱟᱠᱟᱱᱟ᱾ ᱮᱱᱛᱮ ᱨᱮᱦᱚᱸ ᱟᱵᱚᱭᱤᱡ ᱥᱚᱨᱠᱟᱨ ᱡᱩᱫᱤ ᱜᱮ ᱱᱟᱦᱟᱜ ᱛᱟᱵᱚ ᱵᱟᱭ ᱪᱮᱛᱱᱟᱜᱼᱟ, ᱵᱟᱭ ᱩᱭᱦᱟᱹᱨᱟ ᱟᱵᱚ ᱞᱟᱹᱜᱤᱫ ᱛᱮᱜᱮ, ᱮᱱᱠᱷᱟᱱ ᱱᱤᱭᱟᱹ ᱨᱮᱱᱟᱜ ᱯᱚᱫᱚᱠᱷᱮᱯ ᱪᱮᱫ ᱞᱮᱠᱟ ᱢᱚᱱᱮ ᱧᱚᱜᱚᱜᱼᱟ? ᱟᱵᱚ ᱛᱤᱱ ᱵᱷᱳᱨ ᱱᱮᱭᱟᱭ ᱵᱟᱵᱚ ᱧᱟᱢ ᱟᱠᱟᱫ, ᱤᱱ ᱵᱷᱳᱨ ᱟᱵᱚ ᱟᱱᱫᱳᱞᱚᱱ ᱵᱚ ᱪᱟᱹᱞᱩ ᱠᱟᱜᱼᱟ, ᱟᱨ ᱛᱤᱱ ᱵᱷᱳᱨ ᱵᱟᱵᱚ ᱧᱟᱢᱟ, ᱤᱱ ᱵᱷᱳᱨ ᱫᱚ ᱟᱵᱚ ᱟᱱᱫᱳᱞᱚᱱ ᱵᱚ ᱪᱟᱹᱞᱩ ᱠᱟᱜ ᱜᱮᱭᱟ᱾ ᱤᱱᱟᱹᱜᱮ ᱤᱧ ᱫᱩᱧ ᱢᱮᱱᱟ᱾ ᱟᱨ ᱟᱵᱚᱣᱟᱜ ᱡᱩᱫᱤ ᱮᱠᱡᱩᱴ ᱛᱟᱦᱮᱱᱟ, ᱟᱵᱚ ᱯᱩᱨᱟᱹ ᱡᱩᱫᱤ ᱤᱭᱟᱹ ᱨᱮᱜᱮ ᱵᱚ ᱛᱟᱦᱮᱱᱟ, ᱮᱱᱠᱷᱟᱱ ᱫᱚ ᱱᱤᱦᱟᱹᱛᱤ ᱟᱡ ᱮ ᱮᱢᱚᱜ ᱜᱮᱭᱟ ᱟᱨ ᱟᱵᱚᱣᱟᱜ ᱠᱟᱛᱷᱟᱭ ᱟᱸᱡᱚᱢ ᱜᱮᱭᱟ᱾ ᱦᱳᱭ, ᱡᱚᱭ ᱡᱚᱦᱟᱨ, ᱡᱚᱭ ᱟᱹᱫᱤᱵᱟᱹᱥᱤ᱾ ᱢᱟ ᱢᱩᱪᱟᱹᱫ ᱨᱮ ᱡᱚᱦᱟᱨ ᱜᱮ᱾ ᱟᱨ ᱱᱚᱜᱼᱚᱭ ᱱᱚᱝᱠᱟ ᱜᱮ ᱱᱟᱦᱟᱜ ᱛᱟᱵᱚ ᱥᱟᱱᱟᱢ ᱠᱚᱜᱮ ᱯᱮ ᱧᱮᱞ ᱫᱟᱲᱮᱭᱟᱜ ᱠᱟᱱ ᱜᱮᱭᱟ, ᱥᱟᱹᱫᱷᱩ ᱫᱟ ᱛᱟᱹᱠᱤᱱ ᱦᱚᱸ ᱱᱟᱦᱟᱜ ᱟᱹᱰᱤ ᱵᱷᱟᱹᱜᱤ ᱥᱟᱺᱦᱤᱡ ᱡᱚᱛᱚ ᱠᱟᱛᱷᱟ ᱠᱤᱱ ᱞᱟᱹᱭ ᱥᱟᱰᱮᱭᱟᱫ ᱵᱚᱱ ᱜᱮᱭᱟ᱾ ᱟᱨ ᱢᱩᱪᱟᱹᱫ ᱨᱮ ᱫᱟ ᱡᱚᱦᱟᱨ ᱜᱮ᱾ ᱦᱚᱸ, ᱡᱚᱦᱟᱨ᱾ ᱛᱚ ᱜᱟᱛᱮ ᱠᱚ, ᱧᱮᱞ ᱠᱮᱫᱮ ᱜᱮᱭᱟ ᱵᱚᱱ ᱥᱟᱹᱫᱷᱩ ᱢᱟᱨᱰᱤ ᱟᱹᱰᱤ ᱢᱚᱡᱽ ᱠᱟᱛᱷᱟᱭ ᱞᱟᱹᱭ ᱠᱮᱫᱟ, ᱟᱨ ᱩᱱᱤ ᱵᱚᱱ ᱯᱷᱳᱞᱳ ᱤᱫᱤ ᱠᱟᱱᱟ᱾ ᱛᱚ ᱪᱮᱫᱟᱜ ᱵᱟᱝ ᱨᱚᱲ ᱫᱚᱨᱠᱟᱨ ᱠᱟᱱ ᱜᱮᱭᱟ, ᱟᱨ ᱛᱤᱱᱟᱹᱜ ᱱᱚᱝᱠᱟ ᱥᱮᱞᱤᱵᱨᱤᱴᱤ, ᱦᱮᱸ, ᱪᱟᱞᱟᱜ ᱦᱚᱸ ᱫᱚᱨᱠᱟᱨ ᱠᱟᱱᱟ, ᱟᱨ ᱛᱤᱱᱟᱹᱜ ᱥᱮᱞᱤᱵᱨᱤᱴᱤ ᱢᱮᱱᱟᱜ ᱠᱚᱣᱟ ᱟᱨ ᱩᱱᱠᱩ ᱵᱚᱱ ᱯᱟᱸᱡᱟᱭᱮᱫ ᱠᱚᱣᱟ᱾ ᱛᱚ ᱩᱱᱠᱩ ᱦᱚᱸ ᱟᱵᱚ ᱠᱚ, ᱩᱱᱠᱩ ᱦᱚᱸ ᱫᱚᱨᱠᱟᱨ ᱠᱟᱱᱟ ᱡᱮ ᱵᱚᱞᱮ ᱟᱵᱚ ᱠᱚ ᱞᱟᱹᱭ ᱥᱮᱬᱟ ᱟᱵᱚᱱᱟ, ᱪᱮᱫᱟᱜ ᱥᱮ ᱵᱟᱝ ᱟᱵᱚ ᱥᱟᱹᱦᱤ ᱰᱟᱦᱟᱨ ᱨᱮᱵᱚᱱ ᱛᱟᱦᱮᱱᱟ᱾ ᱛᱚ ᱟᱹᱰᱤ ᱟᱹᱰᱤ ᱥᱟᱨᱦᱟᱣ ᱤᱧ ᱪᱟᱞᱟᱭ ᱠᱟᱱᱟ ᱟᱨ ᱟᱹᱰᱤ ᱢᱚᱡᱽ ᱜᱮ ᱟᱹᱭᱠᱟᱹᱣ ᱮᱱᱟ᱾ ᱟᱨ ᱱᱤᱛᱚᱜ ᱧᱮᱞᱮᱫ ᱠᱟᱱ ᱜᱮᱭᱟᱵᱚᱱ ᱦᱟᱸᱜ ᱱᱤᱭᱟᱹ ᱨᱮ ᱟᱯᱰᱮᱴ ᱪᱮᱫ ᱦᱤᱡᱩᱜ ᱠᱟᱱᱟ ᱦᱟᱸᱜ, ᱚᱱᱟᱨᱮ ᱟᱹᱰᱤ ᱞᱚᱜᱚᱱ ᱵᱷᱤᱰᱤᱭᱳ ᱠᱚ ᱦᱤᱡᱩᱜ ᱛᱟᱵᱚᱱᱟ ᱡᱮ ᱵᱚᱞᱮ ᱥᱟᱹᱨᱤ ᱱᱤᱭᱟᱹ ᱨᱮ ᱤᱱᱥᱟᱯᱷ ᱦᱩᱭᱱᱟ ᱥᱮ ᱵᱟᱝ᱾ ᱛᱚ ᱡᱚᱲᱟᱣ ᱛᱟᱦᱮᱱ ᱛᱟᱵᱚᱱ ᱯᱮ ᱦᱟᱸᱜ᱾ ᱛᱚ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱤᱱᱟᱹᱜ ᱢᱟᱨᱟᱝ ᱜᱮ, ᱧᱟᱯᱟᱢ ᱵᱚᱱ ᱱᱮᱠᱥᱴ ᱵᱷᱤᱰᱤᱭᱳ ᱨᱮ᱾ ᱢᱩᱪᱟᱹᱫ ᱨᱮ ᱡᱚᱦᱟᱨ ᱜᱮ᱾